ᱟᱞᱮᱭᱟᱜ ᱠᱤᱪᱷᱩ ᱩᱯᱨᱩᱢ ᱤᱧ ᱮᱢ ᱞᱮᱜᱮ᱾ ᱤᱧ ᱨᱮᱱ ᱞᱮᱸᱜᱟ ᱫᱷᱟᱨᱮ ᱡᱟᱦᱟᱸᱭ ᱫᱩᱲᱩᱵ ᱟᱠᱟᱱᱟ, ᱱᱩᱭ ᱫᱚ ᱜᱳᱯᱟᱞ ᱦᱟᱸᱥᱫᱟ᱾ ᱱᱩᱭ ᱫᱚ ᱥᱟᱹᱨᱤ ᱫᱷᱚᱨᱚᱢ ᱵᱟᱹᱭᱥᱤ ᱨᱮᱱ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ GS ᱠᱟᱱᱟᱭ᱾ ᱱᱩᱭᱟᱜ ᱱᱤᱛᱚᱜ ᱩᱢᱮᱨ ᱛᱤᱱᱟᱹᱜ ᱛᱟᱭ ᱵᱟᱲᱟᱭᱟᱯᱮ? 66 ᱵᱚᱪᱷᱚᱨ ᱵᱚᱭᱮᱥ ᱛᱟᱭ᱾ ᱱᱩᱭ ᱴᱟᱢᱟᱠ ᱮ ᱨᱩ ᱫᱟᱲᱮᱭᱟᱜᱼᱟ, ᱛᱩᱢᱫᱟᱜ ᱮ ᱨᱩ ᱫᱟᱲᱮᱭᱟᱜᱼᱟ, ᱛᱤᱨᱭᱳ ᱚᱨᱚᱝ ᱫᱟᱲᱮᱭᱟᱜᱼᱟ, ᱡᱚᱛᱚᱭ ᱫᱟᱲᱮᱭᱟᱜᱼᱟ᱾ ᱫᱷᱚᱨᱚᱢ ᱨᱮᱱᱟᱜ ᱛᱤᱱᱟᱹᱜ ᱠᱟᱹᱢᱤ ᱱᱩᱭ ᱟᱞᱮ ᱥᱚᱝᱜᱚᱴᱷᱚᱱ ᱟᱹᱲᱛᱤ ᱛᱟᱞᱮᱭᱟ᱾ ᱚᱱᱟ ᱠᱚ ᱞᱮᱸᱜᱟ ᱫᱷᱟᱨᱮ ᱡᱟᱦᱟᱸᱭ ᱢᱮᱱᱟᱭᱟ, ᱱᱩᱭ ᱫᱚ ᱯᱩᱨᱵᱚ ᱵᱚᱨᱫᱷᱚᱢᱟᱱ ᱨᱮᱱ ᱥᱩᱛᱨᱮᱛ ᱠᱟᱱᱟᱭ, ᱥᱮᱠᱨᱮᱴᱟᱨᱤ ᱠᱟᱱᱟᱭ, ᱥᱚᱱᱟᱛᱚᱱ ᱴᱩᱰᱩ᱾ ᱯᱩᱨᱵᱚ ᱵᱚᱨᱫᱷᱚᱢᱟᱱ ᱚᱱᱟ ᱮᱞᱟᱠᱟ ᱨᱮ ᱛᱤᱱᱟᱹᱜ ᱠᱟᱹᱢᱤ ᱦᱚᱨᱟ ᱢᱮᱱᱟᱜ ᱛᱟᱵᱚᱱᱟ, ᱱᱩᱭ ᱦᱟᱱᱮ ᱟᱞᱮ ᱛᱤᱨᱮ ᱦᱮᱡ ᱟᱠᱟᱱᱟ, ᱚᱠᱟᱨᱮ ᱛᱟᱦᱮᱱᱟᱭ ᱵᱟᱲᱟᱭᱟᱯᱮ? ᱵᱟᱵᱚᱱ ᱵᱩᱡᱽ ᱫᱟᱲᱮᱭᱟᱜᱼᱟ᱾ ᱱᱩᱭ ᱢᱮᱱᱟ ᱵᱩᱦᱟᱹᱲ ᱜᱚᱫᱟᱭ ᱛᱚᱞᱟ ᱠᱷᱚᱱ ᱦᱮᱡ ᱟᱠᱟᱱᱟ᱾ ᱟᱞᱮ ᱚᱸᱰᱮ ᱠᱷᱚᱱᱟᱜ ᱟᱨᱚ 1 ᱜᱷᱚᱱᱴᱟ ᱵᱟᱭᱤᱠ ᱛᱮ ᱦᱮᱡ ᱟᱠᱟᱱᱟ, ᱵᱷᱳᱨ ᱨᱮ ᱵᱮᱨᱮᱫ ᱠᱟᱛᱮ, 4ᱴᱮ ᱨᱮ ᱵᱮᱨᱮᱫ ᱠᱟᱛᱮ᱾ ᱛᱚᱵᱮ ᱟᱯᱮ ᱱᱚᱰᱮ ᱥᱟᱹᱠᱷᱤ ᱥᱚᱵᱷᱟ ᱞᱟᱹᱜᱤᱫ ᱱᱩᱭ ᱥᱮᱴᱮᱨ ᱟᱠᱟᱱᱟᱭ᱾ ᱫᱮᱵᱤᱯᱩᱨ ᱚᱱᱟ GT road ᱨᱮ ᱦᱮᱡ ᱟᱠᱟᱱᱟ, ᱟᱞᱮ ᱚᱸᱰᱮ ᱠᱷᱚᱱ ᱨᱟᱠᱟᱵ ᱠᱟᱫᱮᱭᱟ᱾ ᱚᱱᱟ ᱞᱮᱸᱜᱟ ᱫᱷᱟᱨᱮ ᱦᱩᱭᱩᱜ ᱠᱟᱱᱟᱭ ᱜᱟᱝᱜᱟᱞ ᱠᱤᱥᱠᱩ, ᱟᱵᱚ ᱦᱚᱲ ᱧᱩᱛᱩᱢ᱾ ᱱᱩᱭ ᱦᱩᱭᱩᱜ ᱠᱟᱱᱟ ᱯᱩᱨᱵᱚ ᱵᱚᱨᱫᱷᱚᱢᱟᱱ ᱨᱮᱱᱟᱜ, ᱫᱚᱠᱠᱷᱤᱱ ᱵᱚᱨᱫᱷᱚᱢᱟᱱ ᱨᱮᱱᱟᱜ ᱱᱩᱭ ᱚᱝᱥᱚ ᱨᱮᱱ GS ᱠᱟᱱᱟᱭ᱾ ᱱᱩᱭ ᱢᱤᱫᱴᱟᱝ ᱡᱟᱦᱮᱨ ᱮ ᱫᱟᱱ ᱟᱠᱟᱫᱟ᱾ ᱚᱠᱚᱭ ᱦᱟᱹᱱᱤ ᱱᱮᱢ ᱠᱚᱥᱟᱢᱩᱫᱤᱭᱟ? ᱟᱯᱱᱟᱨᱟᱜ ᱫᱷᱚᱨᱚᱢ ᱟᱯᱱᱟᱨ ᱴᱷᱮᱱ᱾ ᱚᱠᱚᱭ ᱛᱤᱥ ᱦᱚᱸ ᱡᱟᱭᱜᱟ ᱮᱢᱮᱭᱟ, ᱛᱟᱨᱯᱚᱨᱮ ᱤᱧ ᱵᱚᱸᱜᱟ ᱵᱩᱨᱩᱭᱟ? ᱤᱧᱟᱹᱜ ᱵᱷᱤᱛᱟᱹᱨ ᱞᱟᱹᱜᱤᱫ ᱚᱠᱚᱭ ᱦᱚᱲ ᱡᱟᱭᱜᱟᱧ ᱦᱟᱛᱟᱣᱟ? ᱤᱧᱟᱹᱜ ᱵᱷᱤᱛᱟᱹᱨ ᱫᱚ ᱤᱧᱟᱹᱜ ᱜᱮ᱾ ᱱᱩᱭ ᱡᱟᱦᱮᱨ ᱨᱮᱱᱟᱜ ᱡᱟᱭᱜᱟ ᱫᱟᱱ ᱠᱟᱛᱮ, ᱡᱟᱦᱮᱨ ᱛᱷᱟᱱ ᱯᱨᱚᱛᱤᱥᱴᱷᱟ ᱠᱟᱛᱮ, ᱱᱚᱣᱟ ᱠᱟᱹᱢᱤ ᱨᱮ ᱱᱩᱭ ᱫᱚ ᱮᱠᱷᱚᱱ ᱨᱟᱱᱤᱝ ᱥᱟᱨᱵᱷᱤᱥ ᱨᱮ ᱢᱮᱱᱟᱭᱟ᱾ ᱱᱩᱭ ᱜᱳᱯᱟᱞ ᱫᱟᱭ ᱛᱟᱦᱮᱸ ᱠᱟᱱᱟ ᱵᱷᱮᱴᱮᱨᱤᱱᱟᱨᱤ, ᱛᱟᱦᱮᱸ ᱠᱟᱱᱟ, ᱰᱟᱠᱛᱟᱨ ᱠᱚ ᱢᱮᱛᱟᱭᱟ, ᱜᱟᱹᱭ ᱰᱟᱝᱨᱤ ᱮᱠᱷᱚᱱᱳ ᱪᱤᱠᱤᱛᱥᱟ ᱠᱚᱣᱟᱭ᱾ ᱱᱩᱱᱟᱹᱜ ᱠᱳᱣᱟᱞᱤᱯᱷᱟᱭᱤᱰ ᱦᱚᱲ ᱱᱚᱣᱟ ᱫᱷᱚᱨᱚᱢ ᱠᱟᱹᱢᱤ ᱨᱮ᱾ ᱱᱩᱭ ᱡᱤᱵᱚᱱ ᱨᱮ ᱦᱟᱺᱰᱤ, ᱯᱟᱹᱣᱨᱟᱹ, ᱪᱩᱴᱤ, ᱛᱷᱟᱢᱟᱠᱩᱨ ᱪᱮᱫ ᱦᱚᱸ ᱵᱟᱭ ᱧᱩ ᱠᱟᱫᱟ᱾ ᱚᱠᱚᱭ ᱵᱟᱞᱮ ᱧᱩᱭᱟ? ᱟᱞᱮ ᱛᱤᱱᱟᱹᱜ ᱢᱮᱱᱟᱜ ᱞᱮ ᱱᱚᱰᱮ, ᱟᱞᱮ ᱩᱱᱟᱹᱜ ᱡᱮᱞᱟ ᱨᱮᱱᱟᱜ ᱥᱚᱝᱜᱚᱴᱷᱚᱱ ᱢᱮᱱᱟᱜᱼᱟ, ᱟᱞᱮ ᱨᱮᱱ ᱱᱚᱣᱟ ᱥᱟᱹᱨᱤ ᱫᱷᱚᱨᱚᱢ ᱵᱟᱹᱭᱥᱤ ᱨᱮᱱ ᱛᱤᱱᱟᱹᱜ ᱢᱟᱛᱟᱞ ᱦᱚᱲ ᱠᱚ ᱦᱮᱡ ᱠᱟᱛᱮ ᱠᱚ ᱥᱚᱡᱷᱮᱭᱮᱱ ᱛᱮ ᱠᱚ ᱵᱟᱧᱪᱟᱣ ᱮᱱᱟ ᱠᱚ᱾ ᱛᱟᱦᱞᱮ ᱩᱱᱠᱩ ᱵᱟᱠᱚ ᱧᱩᱭᱟ᱾ ᱚᱱᱟ ᱛᱟᱞᱟᱨᱮ ᱱᱚᱛᱮ ᱢᱮᱱᱟᱭᱟ ᱱᱩᱭ ᱫᱚ ᱵᱤᱴᱩ ᱢᱩᱨᱢᱩ᱾ ᱵᱟᱵᱫᱟᱱ ᱛᱤᱸᱜᱩ ᱠᱟᱛᱮ ᱧᱮᱞ, ᱱᱩᱭ ᱵᱤᱴᱩ ᱢᱩᱨᱢᱩ, ᱱᱩᱭ ᱫᱚ ᱥᱟᱹᱨᱤ ᱫᱷᱚᱨᱚᱢ ᱵᱟᱹᱭᱥᱤ ᱨᱮᱱ ᱵᱷᱟᱭᱤᱥ ᱯᱨᱮᱥᱤᱰᱮᱱᱴ ᱠᱟᱱᱟᱭ᱾ ᱟᱞᱮᱭᱟᱜ ᱫᱚ ᱜᱩᱨᱩ ᱠᱮᱱᱫᱨᱤᱠ ᱥᱚᱝᱜᱚᱴᱷᱚᱱ ᱠᱟᱱᱟ᱾ ᱤᱧ ᱥᱟᱹᱨᱤ ᱫᱷᱚᱨᱚᱢ ᱨᱮᱱ ᱜᱩᱨᱩ ᱠᱟᱹᱱᱟᱹᱧ, ᱟᱫᱚ ᱱᱩᱠᱩ ᱫᱚ ᱜᱩᱨᱩ ᱵᱟᱵᱟ ᱠᱚ ᱢᱤᱛᱟᱹᱧᱟ᱾ ᱤᱧ ᱫᱚ ᱥᱟᱹᱨᱤ ᱫᱷᱚᱨᱚᱢ ᱱᱚᱣᱟ ᱠᱚᱢᱤᱴᱤ ᱨᱮᱱ ᱯᱷᱟᱣᱩᱱᱰᱟᱨ ᱠᱟᱹᱱᱟᱹᱧ, ᱤᱧ ᱯᱨᱮᱥᱤᱰᱮᱱᱴ ᱠᱟᱹᱱᱟᱹᱧ, ᱤᱧ ᱜᱮ ᱜᱩᱨᱩ ᱠᱟᱹᱱᱟᱹᱧ᱾ ᱟᱞᱮᱭᱟᱜ ᱛᱤᱱᱟᱹᱜ ᱠᱟᱛᱷᱟ ᱢᱮᱱᱟᱜ ᱛᱟᱞᱮᱭᱟ, ᱤᱧ ᱟᱹᱲᱛᱤ ᱛᱟᱞᱮᱭᱟᱹᱧ, ᱤᱧ ᱯᱩᱛᱷᱤᱧ ᱚᱞᱟ᱾ ᱟᱞᱮᱭᱟᱜ ᱢᱤᱢᱤᱫ ᱥᱮᱨᱢᱟ ᱨᱮ 3 ᱞᱟᱠᱷ, 2.5 ᱞᱟᱠᱷ, 3 ᱞᱟᱠᱷ ᱴᱟᱠᱟ ᱠᱟᱱᱟ ᱯᱩᱛᱷᱤ ᱞᱮ ᱪᱷᱟᱯᱟᱭᱮᱫᱟ, ᱤᱧ ᱪᱷᱟᱯᱟᱭᱮᱫᱟᱹᱧ᱾ ᱱᱚᱣᱟ ᱥᱚᱢᱟᱡᱽ ᱛᱟᱞᱟᱨᱮ ᱪᱟᱞᱟᱜ ᱠᱟᱱᱟ᱾ ᱱᱩᱭ ᱡᱟᱦᱟᱸ ᱵᱤᱴᱩ ᱢᱩᱨᱢᱩ ᱢᱮᱱᱟᱭ ᱫᱚ, ᱱᱩᱭ ᱫᱚ ᱯᱟᱧᱪᱮᱛ ᱵᱩᱨᱩ ᱨᱮᱱ ᱱᱟᱭᱠᱮ ᱠᱟᱱᱟᱭ᱾ ᱟᱯᱮ ᱡᱟᱦᱟᱸ ᱛᱮ ᱯᱟᱧᱪᱮᱛ ᱵᱩᱨᱩ ᱪᱟᱞᱟᱜ ᱯᱮ, ᱱᱚᱣᱟ ᱯᱟᱧᱪᱮᱛ ᱵᱩᱨᱩ ᱫᱚ ᱦᱩᱭᱩᱜ ᱠᱟᱱᱟ ᱠᱟᱨᱛᱤᱠ ᱨᱮᱱᱟᱜ ᱡᱟᱦᱟᱸ ᱯᱩᱨᱱᱤᱢᱟ ᱢᱮᱱᱟᱜ ᱫᱚ, ᱚᱸᱰᱮ ᱯᱮ ᱧᱮᱞᱟ, ᱚᱸᱰᱮ ᱫᱚ ᱛᱤᱱᱟᱹᱜ ᱦᱟᱡᱟᱨ ᱦᱟᱡᱟᱨ ᱦᱚᱲ, ᱞᱟᱠᱷ ᱦᱚᱲ ᱠᱚ ᱡᱚᱢᱟᱭᱮᱛᱚᱜᱼᱟ᱾ ᱚᱸᱰᱮ ᱱᱩᱭᱮ ᱯᱟᱧᱪᱮᱛ ᱵᱩᱨᱩ ᱨᱮ ᱵᱚᱸᱜᱟᱭᱟᱭ, ᱱᱟᱭᱠᱮ ᱠᱟᱱᱟᱭ, ᱟᱨ ᱚᱸᱰᱮ ᱫᱷᱚᱨᱚᱢ ᱥᱚᱵᱷᱟ ᱦᱩᱭᱩᱜᱼᱟ᱾ ᱪᱟᱞᱟᱜ ᱯᱮ ᱚᱸᱰᱮ, ᱥᱟᱨᱟ ᱫᱤᱱ ᱫᱷᱚᱨᱮ ᱡᱚᱛᱚ ᱦᱚᱲ ᱠᱚ ᱪᱟᱞᱟᱜᱼᱟ, ᱩᱱᱟᱹᱜ ᱦᱚᱲ ᱠᱚ ᱡᱚᱢᱟ᱾ ᱛᱤᱱᱟᱹᱜ ᱠᱩᱭᱤᱱᱴᱟᱞ ᱡᱮ ᱪᱟᱣᱞᱮ ᱤᱥᱤᱱᱟ, ᱚᱱᱟ ᱨᱮᱱᱟᱜ ᱦᱤᱥᱟᱹᱵ ᱡᱚᱠᱷᱟ ᱵᱟᱹᱱᱩᱜᱼᱟ᱾ ᱛᱟᱦᱞᱮ ᱟᱵᱚ ᱫᱷᱚᱨᱚᱢ ᱨᱮᱱᱟᱜ ᱠᱟᱹᱢᱤ ᱦᱚᱨᱟ ᱚᱱᱠᱟ ᱩᱱᱤ ᱵᱤᱴᱩ ᱢᱩᱨᱢᱩ ᱚᱸᱰᱮ ᱟᱞᱮ ᱥᱟᱹᱨᱤ ᱫᱷᱚᱨᱚᱢ ᱵᱟᱹᱭᱥᱤ ᱨᱮᱱᱟᱜ ᱤᱭᱟᱹ ᱞᱮ ᱵᱮᱨᱮᱫ ᱟᱠᱟᱫᱟ᱾ ᱱᱩᱭ ᱥᱟᱹᱨᱤ ᱫᱷᱚᱨᱚᱢ ᱵᱟᱹᱭᱥᱤ ᱠᱷᱚᱱᱟᱜ ᱱᱟᱭᱠᱮ ᱞᱮ ᱱᱤᱨᱵᱟᱪᱚᱱ ᱟᱠᱟᱫᱮᱭᱟ᱾ ᱚᱱᱟ ᱯᱟᱥ ᱨᱮ ᱱᱩᱭ ᱡᱟᱦᱟᱸ ᱦᱩᱭᱩᱜ ᱠᱟᱱᱟ, ᱛᱤᱸᱜᱩᱱ ᱢᱮ ᱵᱟᱹᱵᱩ, ᱱᱩᱭ ᱫᱚ ᱢᱚᱫᱚᱱ ᱦᱮᱢᱵᱨᱚᱢ, ᱟᱫᱚ ᱚᱞᱚᱜ ᱟᱭ ᱢᱚᱫᱚᱱ ᱪᱚᱱᱫᱨᱚ ᱦᱮᱢᱵᱨᱚᱢ, ᱟᱫᱚ ᱟᱞᱮ ᱫᱚ ᱢᱚᱫᱚᱱ ᱵᱟᱹᱵᱩ ᱜᱮᱞᱮ ᱢᱮᱛᱟᱭᱟ᱾ ᱱᱩᱭ ᱵᱟᱱᱟᱢ, ᱚᱱᱮ ᱟᱸᱡᱚᱢ ᱫᱟᱯᱮ, ᱱᱩᱭ ᱴᱩᱝ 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 ᱴᱷᱤᱠ ᱠᱟᱛᱮ ᱵᱟᱱᱟᱢᱟᱭ, ᱛᱤᱨᱭᱳ ᱨᱮ ᱴᱷᱤᱠᱮ ᱡᱚᱲᱟ᱾ ᱟᱨ ᱱᱚᱜᱼᱚᱭ ᱩᱱᱤᱭᱟᱜ ᱤᱭᱟᱹ ᱢᱮᱱᱟᱜᱼᱟ, ᱨᱟᱹᱥᱠᱟᱹ ᱛᱟᱭ, ᱱᱩᱭ ᱫᱚ ᱨᱮᱞ ᱨᱮ ᱠᱟᱹᱢᱤ ᱠᱮᱭᱟᱭ, ᱨᱤᱴᱟᱭᱟᱨ ᱟᱠᱟᱱᱟᱭ᱾ ᱡᱚᱛᱚ ᱨᱤᱴᱟᱭᱟᱨ, ᱦᱟᱹᱱᱤ ᱜᱮ ᱜᱟᱝᱜᱟᱞ ᱵᱟᱹᱵᱩ ᱜᱮ ᱨᱟᱱᱤᱝ ᱨᱮ ᱢᱮᱱᱟᱭᱟ, ᱵᱚᱨᱫᱷᱚᱢᱟᱱ ᱨᱮ ᱠᱟᱹᱢᱤᱭᱟᱭ ᱨᱮᱞ ᱨᱮ᱾ ᱛᱟᱭᱚᱢ ᱫᱷᱟᱨᱮ ᱚᱠᱚᱭ ᱢᱮᱱᱟᱭᱟ? ᱟᱪᱪᱷᱟ, ᱱᱟᱨᱟᱭᱚᱱ ᱛᱤᱸᱜᱩᱱ ᱢᱟ᱾ ᱱᱩᱭ ᱫᱚ ᱱᱟᱨᱟᱭᱚᱱ ᱥᱚᱨᱮᱱ᱾ ᱱᱟᱨᱟᱭᱚᱱ ᱥᱚᱨᱮᱱ, ᱱᱩᱭ ᱛᱤᱨᱭᱳ ᱧᱚᱦᱚᱲ ᱧᱚᱜ ᱚᱨᱚᱝᱟ ᱱᱩᱭ᱾ ᱱᱩᱭ ᱦᱩᱭᱩᱜ ᱠᱟᱱᱟᱭ ᱮᱠᱫᱚᱢ ᱪᱟᱹᱥᱤ ᱦᱚᱲ ᱠᱟᱱᱟᱭ, ᱮᱠᱫᱚᱢ ᱠᱮᱴᱮᱡ ᱦᱚᱲ ᱠᱟᱱᱟᱭ᱾ ᱟᱠᱚ ᱥᱚᱝᱥᱟᱨ ᱨᱮᱱᱟᱜ ᱱᱩᱭ ᱜᱤᱫᱟᱹᱨ ᱯᱤᱫᱟᱹᱨ ᱵᱟᱨᱭᱟ ᱜᱤᱫᱟᱹᱨ ᱠᱤᱱ ᱚᱞᱚᱜ ᱛᱟᱭᱟ, ᱯᱨᱚᱛᱤᱥᱴᱷᱟ ᱟᱠᱟᱱᱟᱭ᱾ ᱡᱟᱦᱟᱸ ᱨᱮᱜᱮ ᱟᱞᱮᱭᱟᱜ ᱦᱩᱭᱩᱜ, ᱱᱩᱭ ᱠᱟᱹᱢᱤ ᱵᱟᱫ ᱠᱟᱛᱮ ᱪᱚᱞᱚ ᱵᱚᱱ᱾ ᱱᱩᱭ ᱟᱹᱞᱩ ᱚᱲᱟᱜ ᱵᱟᱹᱜᱤ ᱦᱚᱴᱚ ᱠᱟᱭ ᱫᱟᱭ, ᱟᱨᱮᱡ ᱦᱚᱞᱟ ᱩᱫᱮ ᱟᱨᱮᱡ ᱠᱟᱫᱟᱭ ᱢᱚᱱᱮ ᱦᱚᱭ ᱪᱮᱫ ᱪᱚ, ᱵᱟᱝ ᱪᱚᱞᱚ ᱪᱟᱞᱟᱣ ᱦᱩᱭᱩᱜᱼᱟ᱾ ᱟᱵᱟᱨ ᱦᱟᱸᱜ ᱞᱮ ᱪᱟᱞᱟᱜᱼᱟ, ᱟᱨᱚ ᱚᱱᱠᱟ ᱫᱤᱱ ᱢᱮᱱᱟᱜ ᱛᱟᱞᱮᱭᱟ, ᱦᱟᱸᱰᱮ ᱱᱟᱰᱮ ᱟᱞᱮ ᱫᱚ ᱚᱱᱟ ᱠᱟᱹᱢᱤᱭᱟ ᱨᱮᱜᱮ ᱚᱱᱟ ᱨᱟᱹᱥᱠᱟᱹ ᱢᱮᱱᱟᱜ ᱛᱟᱞᱮᱭᱟ᱾ ᱟᱞᱮ ᱱᱚᱜᱼᱚᱭ ᱱᱩᱱ ᱜᱷᱟᱹᱲᱤᱡ ᱞᱮ ᱫᱩᱲᱩᱵ ᱟᱠᱟᱱᱟ, ᱟᱞᱮ ᱵᱚᱭᱮᱥ ᱟᱠᱟᱱ ᱞᱮ ᱨᱮᱦᱚᱸ ᱟᱞᱮ ᱢᱤᱫᱴᱟᱝ ᱯᱮ ᱞᱚᱠᱠᱷᱚ ᱟᱠᱟᱫᱟ, ᱟᱞᱮ ᱡᱩᱫᱤ ᱱᱚᱰᱮ 8 ᱜᱷᱚᱱᱴᱟ ᱫᱩᱲᱩᱵ ᱨᱮᱦᱚᱸ 8 ᱜᱷᱚᱱᱴᱟ ᱵᱟᱦᱨᱮ ᱵᱟᱞᱮ ᱪᱟᱞᱟᱜᱼᱟ᱾ ᱫᱟᱜ ᱥᱮᱫ ᱨᱟᱥᱟ ᱥᱮᱫ ᱴᱷᱟᱹᱠᱩᱨ ᱱᱚᱣᱟ ᱯᱩᱨᱟᱹ ᱚᱯᱷ ᱜᱚᱫ ᱠᱟᱜᱼᱟᱭ᱾ ᱡᱟᱦᱟᱸᱭ ᱫᱚ ᱯᱨᱚᱛᱤ ᱢᱩᱦᱩᱨᱛᱮ ᱯᱨᱚᱛᱤ 5 ᱠᱤᱞᱳᱢᱤᱴᱟᱨ ᱥᱮᱱ ᱞᱮᱱᱠᱷᱟᱱ ᱜᱟᱹᱰᱤ ᱠᱷᱚᱱ ᱟᱬᱜᱚᱭ ᱦᱩᱭᱩᱜᱼᱟ, ᱡᱮ ᱨᱟᱥᱮᱧ ᱚᱵᱥᱚᱨᱚᱜ ᱟᱹᱧ, ᱟᱬᱜᱚᱱ ᱯᱮ᱾ ᱟᱞᱮ ᱧᱮᱞ ᱠᱟᱫᱟ ᱯᱮ, ᱚᱱᱟ ᱵᱟᱹᱱᱩᱜᱼᱟ᱾ ᱛᱟᱦᱞᱮ ᱚᱠᱚᱭ ᱱᱚᱣᱟᱭ ᱜᱚᱜ ᱮᱫᱟ? ᱱᱚᱜᱼᱚ ᱠᱟᱛᱷᱟ ᱡᱤᱣᱤ ᱠᱷᱚᱱ ᱡᱟᱦᱟᱸ ᱟᱹᱲᱛᱤᱜ ᱠᱟᱱ ᱫᱚ, ᱱᱚᱰᱮ ᱢᱟᱨᱟᱝ ᱵᱩᱨᱩᱣᱟᱜ ᱠᱟᱛᱷᱟ ᱢᱮᱥᱟ ᱢᱮᱱᱟᱜᱼᱟ᱾ ᱩᱱᱟᱹᱜ ᱡᱤᱣᱤ ᱫᱟᱲᱮ ᱢᱮᱱᱟᱜᱼᱟ᱾ ᱚᱲᱟᱜ ᱨᱮ ᱡᱟᱦᱟᱸᱭ ᱫᱷᱚᱱᱮ ᱠᱚᱨᱟᱣᱟ, ᱱᱚᱣᱟ ᱥᱮᱵᱟᱭᱟ, ᱱᱩᱭ ᱜᱮ ᱠᱤᱱᱛᱩ ᱫᱷᱚᱨᱚᱢᱮ ᱧᱟᱢᱟ᱾ ᱟᱨ ᱫᱷᱚᱨᱚᱢ ᱡᱟᱦᱟᱸᱭ ᱥᱮᱵᱟᱭᱟ, ᱫᱷᱚᱱ ᱫᱚ ᱩᱱᱤᱭᱟᱜ ᱜᱮ ᱛᱤᱸᱜᱩᱱᱟ᱾ ᱴᱷᱤᱠ ᱜᱮᱭᱟ? ᱦᱮᱸ, ᱚᱱᱟ ᱫᱷᱟᱨᱮ ᱦᱩᱭᱩᱜ ᱠᱟᱱᱟ ᱱᱩᱭ ᱥᱚᱱᱟᱛᱚᱱ ᱦᱟᱸᱥᱫᱟ᱾ ᱱᱩᱭ ᱛᱤᱨᱭᱳ ᱚᱱᱚᱬᱦᱤᱭᱟᱹ, ᱱᱩᱭ ᱨᱤᱴᱟᱭᱟᱨ ᱟᱠᱟᱱᱟ, ᱨᱤᱴᱟᱭᱟᱨᱢᱮᱱᱴ᱾ ᱛᱤᱱᱟᱹᱜ ᱛᱟᱭ ᱵᱚᱭᱮᱥ? ᱠᱤᱱᱛᱩ ᱧᱮᱞ ᱢᱮ, ᱮᱠᱷᱚᱱ ᱠᱚᱲᱟ ᱜᱮᱭᱟᱭ᱾ ᱪᱮᱫᱟᱜ ᱠᱚᱲᱟ ᱜᱮᱭᱟᱭ? ᱱᱚᱣᱟ ᱫᱚ ᱴᱷᱟᱹᱠᱩᱨᱟᱜ ᱠᱟᱛᱷᱟ ᱪᱟᱨᱪᱟᱣ ᱨᱮ ᱱᱩᱭ ᱵᱚᱭᱮᱥᱤ ᱦᱚᱲ ᱦᱟᱺᱰᱤ ᱧᱩᱭ ᱛᱮᱠᱚ ᱦᱟᱲᱟᱢ ᱪᱟᱵᱟᱭᱮᱱᱟ, ᱜᱚᱡ ᱪᱟᱵᱟᱭᱮᱱᱟ ᱠᱚ, ᱵᱟᱹᱱᱩᱜ ᱠᱚᱣᱟ ᱚᱠᱚᱭ ᱦᱚᱸ᱾ ᱛᱟᱦᱞᱮ ᱪᱮᱫ ᱮᱢᱚᱱ ᱯᱟᱹᱣᱨᱟᱹᱢ ᱧᱩᱭᱟ, ᱟᱢ ᱱᱮᱥᱟᱭᱟᱢ, ᱟᱢ ᱡᱤᱣᱤ ᱜᱮ ᱪᱟᱞᱟᱣᱮᱱ ᱛᱟᱢᱟ, ᱪᱮᱫ ᱫᱚ ᱫᱟᱢ ᱛᱟᱦᱞᱮ? ᱟᱨ ᱱᱩᱭ ᱡᱟᱦᱟᱸᱭ ᱜᱤᱫᱽᱨᱟᱹ ᱨᱟᱠᱟᱵᱮᱫ ᱛᱟᱞᱮ ᱫᱚ, ᱪᱷᱚᱵᱤ ᱨᱟᱠᱟᱵᱮᱫ ᱫᱚ, ᱱᱩᱭ ᱫᱚ ᱢᱟᱱᱤᱠ ᱥᱚᱨᱮᱱ, ᱱᱩᱭ ᱫᱚ ᱯᱩᱞᱤᱥ ᱫᱚᱯᱛᱚᱨ ᱨᱮᱱ ᱦᱚᱲ ᱠᱟᱱᱟᱭ᱾ ᱱᱩᱭ ᱱᱚᱣᱟ ᱪᱟᱵᱟ, ᱱᱚᱣᱟ ᱟᱞᱮ ᱜᱚᱴᱟ ᱫᱤᱥᱚᱢ ᱪᱟᱞᱟᱜ ᱟᱞᱮ, ᱱᱩᱭ ᱮᱠᱫᱚᱢ ᱤᱭᱟᱹ᱾ ᱟᱯᱮ ᱱᱚᱣᱟ ᱡᱮ ᱥᱟᱹᱨᱤ ᱫᱷᱚᱨᱚᱢ ᱵᱟᱹᱭᱥᱤ ᱨᱮᱱᱟᱜ ᱡᱟᱦᱟᱸ ᱤᱭᱩᱴᱤᱭᱩᱵ ᱪᱮᱱᱮᱞ ᱯᱮ ᱧᱮᱞᱮᱫ ᱫᱚ, ᱥᱟᱱᱛᱟᱞᱤ ᱴᱩᱰᱮ ᱨᱮᱱᱟᱜ ᱪᱮᱱᱮᱞ ᱯᱮ ᱧᱮᱞ ᱫᱚ, ᱱᱩᱭᱟᱜ ᱛᱮᱭᱟᱨ ᱠᱟᱱᱟ᱾ ᱱᱩᱭᱟᱜ ᱤᱭᱟᱹᱛᱮ ᱵᱷᱟᱨᱚᱛ, ᱵᱟᱝᱞᱟᱫᱮᱥ, ᱤᱝᱞᱮᱱᱰ, ᱟᱢᱮᱨᱤᱠᱟ, ᱜᱚᱴᱟ ᱫᱤᱥᱚᱢ ᱱᱚᱣᱟ ᱥᱯᱤᱪ ᱟᱹᱲᱛᱤᱜ ᱠᱟᱱᱟ᱾ ᱟᱯᱮ ᱥᱟᱹᱨᱤ ᱫᱷᱚᱨᱚᱢ ᱵᱟᱹᱭᱥᱤ ᱨᱮᱱᱟᱜ ᱤᱭᱩᱴᱤᱭᱩᱵ ᱪᱮᱱᱮᱞ ᱨᱮ ᱟᱯᱮ ᱦᱳᱣᱟᱴᱥᱮᱯ ᱜᱨᱩᱯ ᱨᱮ ᱵᱚᱞᱚᱱ ᱯᱮ, ᱛᱤᱱᱟᱹᱜ ᱠᱟᱛᱷᱟ ᱟᱹᱲᱛᱤᱜ ᱠᱟᱱᱟ ᱫᱤᱱᱟᱹᱢ ᱯᱮ ᱧᱟᱢᱟ᱾ ᱛᱟᱦᱞᱮ ᱱᱚᱝᱠᱟ ᱥᱟᱱᱛᱟᱞᱤ ᱴᱩᱰᱮ ᱢᱮᱱᱟᱜᱼᱟ, ᱟᱨᱦᱚᱸ ᱚᱱᱠᱟ ᱨᱮ ᱚᱱᱛᱮ ᱨᱮ ᱵᱳᱭ ᱯᱩᱛᱷᱤ ᱠᱚ ᱟᱹᱠᱷᱨᱤᱧ ᱮᱫᱟ, ᱩᱱᱠᱩ ᱢᱮᱱᱟᱜ ᱠᱚᱣᱟ᱾ ᱱᱩᱠᱩ ᱨᱩᱯᱪᱟᱸᱫᱽ ᱠᱤᱥᱠᱩ ᱢᱮᱱᱟᱭᱟ, ᱩᱱᱤ ᱫᱚ ᱟᱞᱮ ᱴᱨᱮᱡᱟᱨᱟᱨ ᱠᱟᱱᱟᱭ᱾ ᱚᱸᱰᱮ ᱦᱤᱠᱤᱢ ᱢᱩᱨᱢᱩ ᱢᱮᱱᱟᱭᱟ, ᱩᱱᱤ ᱟᱞᱮ ᱥᱟᱹᱨᱤ ᱫᱷᱚᱨᱚᱢ ᱵᱟᱹᱭᱥᱤ ᱨᱮᱱ ᱱᱚᱣᱟ ᱤᱭᱩᱱᱤᱴ ᱨᱮᱱ ᱢᱤᱫᱴᱟᱝ ᱦᱩᱜᱽᱞᱤ ᱡᱮᱞᱟ ᱨᱮᱱ ᱥᱮᱠᱨᱮᱴᱟᱨᱤ ᱠᱟᱱᱟᱭ᱾ ᱱᱚᱝᱠᱟ ᱡᱚᱛᱚ ᱢᱮᱥᱟ ᱢᱮᱱᱟᱜ ᱞᱮᱭᱟ᱾ ᱱᱤᱛᱚᱜ ᱟᱥᱚᱜ ᱠᱟᱹᱱᱟᱹᱧ ᱱᱚᱣᱟ ᱡᱤᱣᱤ ᱨᱮ ᱠᱟᱱᱦᱮᱲ ᱠᱟᱛᱮ ᱥᱚᱢᱟᱡᱽ ᱯᱮ ᱞᱟᱦᱟᱭ ᱛᱟᱵᱚᱱᱟ᱾